ᱛᱚ ᱥᱟᱹᱜᱩᱱ ᱥᱮᱛᱟᱜ ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱹᱰᱤ ᱫᱤᱱ ᱦᱟᱸᱜ ᱵᱷᱤᱰᱤᱭᱳ ᱵᱟᱹᱧ ᱟᱹᱜᱩ ᱞᱮᱫ ᱛᱟᱵᱚᱱᱟ, ᱵᱞᱚᱜ ᱠᱚ᱾ ᱠᱟᱨᱚᱱ ᱫᱚ ᱱᱟᱦᱟᱜ ᱵᱟᱹᱫᱽ ᱵᱟᱹᱭᱦᱟᱹᱲ ᱠᱚᱨᱮ ᱠᱟᱹᱢᱤ ᱠᱚᱨᱮ ᱠᱟᱹᱴᱤᱡ ᱵᱮᱥᱛᱚ ᱨᱮᱵᱚᱱ ᱛᱟᱦᱮᱸ ᱠᱟᱱᱟ, ᱦᱮᱲᱦᱮᱫ ᱠᱚ, ᱥᱯᱨᱮ ᱠᱚ ᱮᱢᱟᱱ ᱛᱮᱢᱟᱱ ᱠᱟᱹᱢᱤ ᱦᱩᱭᱩᱜ ᱠᱟᱱ ᱛᱟᱦᱮᱸᱫ, ᱛᱚ ᱚᱱᱟ ᱠᱷᱟᱹᱛᱤᱨ ᱱᱟᱦᱟᱜ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱸᱫ ᱛᱟᱵᱚᱱ᱾ ᱟᱨ ᱥᱴᱩᱰᱤᱭᱳ ᱠᱚᱦᱚᱸ ᱱᱟᱦᱟᱜ ᱱᱤᱭᱟᱹ ᱜᱷᱟᱹᱲᱤᱡ ᱵᱟᱵᱚᱱ ᱪᱟᱞᱟᱣ ᱟᱠᱟᱱᱟ᱾ ᱟᱨ ᱦᱚᱞᱟ ᱫᱚ ᱱᱟᱦᱟᱜ ᱮ ᱫᱟᱜ ᱟᱠᱟᱫ ᱛᱟᱵᱚᱣᱟ ᱯᱩᱨᱟᱹ ᱱᱟᱦᱟᱜ, ᱱᱤᱛᱚᱜ ᱦᱚᱸ ᱱᱟᱥᱮ ᱱᱟᱥᱮ ᱫᱟᱜᱮᱜᱼᱟᱭ᱾ ᱱᱚᱜᱼᱚᱭ ᱛᱟᱵᱚᱱ ᱥᱮᱨᱢᱟ ᱠᱚ ᱧᱮᱞ ᱯᱮ, ᱚᱠᱟ ᱞᱮᱠᱟ ᱧᱩᱛ ᱜᱮ ᱧᱮᱞᱚᱜ ᱠᱟᱱᱟ᱾ ᱟᱫᱚ ᱛᱟᱵᱚᱱ ᱱᱟᱦᱟᱜ ᱤᱧ ᱫᱚ ᱱᱟᱦᱟᱜ ᱱᱚᱜᱼᱚ ᱱᱚᱸᱰᱮ ᱱᱟᱦᱟᱜ ᱯᱟᱴᱟᱧ ᱚᱰᱟᱣ ᱞᱮᱜᱼᱟ᱾ ᱯᱟᱴᱟ ᱫᱚ ᱵᱟᱠᱚ ᱢᱮᱛᱟᱜᱼᱟ, ᱚᱱᱟ ᱫᱚ ᱢᱚᱥᱟᱨᱤ ᱠᱟᱱᱟ, ᱦᱮᱸ ᱥᱮ᱾ ᱟᱨ ᱛᱟᱵᱚᱱ ᱱᱟᱦᱟᱜ ᱩᱴᱷᱟᱹᱣ ᱠᱟᱜ ᱟᱹᱧ, ᱢᱟᱱᱮᱧ ᱨᱟᱠᱟᱵ ᱟᱠᱟᱜᱼᱟ᱾ ᱱᱚᱜᱼᱚᱭ ᱛᱟᱨᱟᱱ, ᱱᱩᱠᱩ ᱛᱟᱨᱟᱱ ᱧᱮᱞ ᱠᱚ ᱛᱟᱵᱚᱱ ᱯᱮ, ᱦᱟᱹᱠᱩ ᱚᱠᱟ ᱞᱮᱠᱟ ᱠᱚ ᱯᱟᱲᱟᱣ ᱟᱠᱟᱱᱟ, ᱮᱠᱷᱮᱱ ᱵᱩᱵᱩᱡ ᱠᱟᱱᱟ ᱠᱚ ᱱᱩᱠᱩ ᱫᱚ ᱱᱟᱦᱟᱜ, ᱦᱮᱸ ᱥᱮ᱾ ᱟᱨ ᱵᱮᱜᱽ ᱛᱟᱵᱚᱱᱤᱧ ᱟᱹᱜᱩ ᱟᱠᱟᱜᱼᱟ, ᱟᱨ ᱢᱮᱱᱟᱜᱼᱟ ᱱᱟᱦᱟᱜ ᱦᱟᱱᱛᱮ ᱨᱮ ᱟᱨᱦᱚᱸ ᱵᱟᱨᱭᱟ ᱢᱮᱱᱟᱜᱼᱟ᱾ ᱚᱱᱮ ᱚᱸᱰᱮ ᱢᱤᱫᱴᱟᱝ ᱢᱮᱱᱟᱜᱼᱟ ᱱᱟᱦᱟᱜ, ᱟᱨ ᱪᱮᱛᱟᱱ ᱥᱮᱫ ᱨᱮ ᱢᱤᱫᱴᱟᱝ ᱢᱮᱱᱟᱜᱼᱟ᱾ ᱛᱚ ᱱᱚᱣᱟ ᱨᱮᱱ ᱱᱟᱦᱟᱜ ᱱᱚᱜᱼᱚ ᱱᱚᱝᱠᱟ ᱵᱚᱱ ᱧᱮᱞᱮᱫ ᱠᱚᱣᱟ᱾ ᱯᱩᱨᱟᱹ ᱵᱷᱟᱹᱭ ᱮᱴᱟᱜ ᱜᱮᱠᱚ ᱧᱮᱞᱚᱜ ᱠᱟᱱᱟ ᱵᱷᱟᱹᱭ᱾ ᱤᱭᱟᱹ ᱵᱟᱵᱟ, ᱮᱠᱮᱱ ᱛᱩᱡᱩ ᱛᱮᱭᱟᱜ ᱠᱚ ᱧᱮᱞ ᱴᱷᱤᱠᱟᱹᱜ ᱠᱟᱱᱟ ᱵᱷᱟᱹᱭ᱾ ᱟᱪᱪᱷᱟ, ᱚᱲᱟᱜ ᱵᱚᱱ ᱥᱮᱴᱮᱨ ᱞᱮᱱ ᱜᱮ ᱱᱟᱦᱟᱜ ᱵᱚᱱ ᱧᱮᱞ ᱠᱚᱣᱟ, ᱦᱮᱸ ᱪᱮ? ᱢᱟᱭᱟ, ᱚᱠᱟᱨᱮ ᱛᱟᱵ ᱮᱱᱟᱭ ᱱᱩᱭ ᱫᱚ? ᱢᱤᱫᱴᱟᱝ ᱮ ᱛᱟᱵ ᱜᱚᱫ ᱮᱱᱟ ᱵᱷᱟᱹᱭ᱾ ᱮᱠᱮᱱ ᱵᱩᱵᱩᱡ ᱠᱟᱱᱟ ᱠᱚ᱾ ᱟᱹᱰᱤ ᱮᱴᱟᱜ ᱜᱮᱠᱚ ᱧᱮᱞᱚᱜ ᱠᱟᱱᱟ ᱵᱷᱟᱹᱭ᱾ ᱩᱵ ᱞᱮᱠᱚ ᱜᱤᱧ, ᱦᱮᱸ ᱪᱮ? ᱟᱨ ᱛᱟᱵᱚᱱ ᱱᱟᱦᱟᱜ ᱱᱩᱠᱩ ᱵᱮᱜᱽ ᱨᱤᱧ ᱩᱵ ᱦᱩᱭ ᱠᱮᱫ ᱠᱚᱣᱟ ᱵᱷᱟᱹᱭ, ᱧᱮᱞ ᱠᱚ ᱛᱟᱵᱚᱱ ᱯᱮ ᱯᱩᱨᱟᱹ᱾ ᱱᱚᱣᱟ ᱫᱚ ᱱᱟᱦᱟᱜ ᱢᱤᱫᱴᱟᱝ ᱨᱮᱱ ᱜᱤᱧ ᱩᱵ ᱟᱠᱟᱫ ᱠᱚᱣᱟ, ᱦᱮᱸ ᱪᱮ? ᱟᱨ ᱛᱟᱵᱚᱱ ᱧᱮᱞ ᱯᱮ ᱚᱠᱟ ᱞᱮᱠᱟ ᱮᱠᱮᱱ ᱵᱩᱢᱵᱩᱡ ᱫᱚ ᱵᱷᱟᱹᱭ᱾ ᱠᱷᱟᱨᱟᱯ ᱜᱮᱢ ᱵᱩᱡᱷᱟᱹᱣᱟ᱾ ᱢᱟᱥᱮ, ᱮ ᱵᱟᱵᱟ ᱨᱮ, ᱢᱤᱫᱴᱟᱝ ᱨᱮᱱ ᱜᱮ ᱱᱩᱱᱟᱹᱜ ᱰᱷᱮᱨ᱾ ᱟᱨᱦᱚᱸ ᱱᱟᱜ ᱢᱮᱱᱟᱜ ᱠᱚᱣᱟ ᱦᱟᱱᱟ ᱨᱮᱱ, ᱟᱨᱦᱚᱸ ᱦᱟᱱᱟ ᱨᱮᱱ᱾ ᱟᱨ ᱢᱤᱫᱴᱟᱝ ᱛᱟᱵᱚᱱ ᱱᱚᱜᱼᱚᱭ᱾ ᱯᱩᱨᱟᱹ ᱵᱷᱟᱹᱭ ᱞᱚᱵᱽ ᱜᱮ ᱱᱚᱜᱼᱚ ᱱᱟ ᱠᱚᱨᱮ᱾ ᱱᱩᱭ ᱢᱤᱫᱴᱟᱝ ᱦᱟᱹᱠᱩ ᱧᱮᱞᱮ ᱯᱮ, ᱚᱸᱰᱮ ᱥᱚᱜᱮ ᱟᱠᱟᱱᱟᱭ᱾ ᱟᱨ ᱯᱩᱴᱷᱤ ᱠᱚᱠᱚ ᱧᱮᱞᱚᱜ ᱠᱟᱱᱟ ᱵᱷᱟᱹᱭ᱾ ᱟᱨ ᱛᱟᱵᱚᱱ ᱱᱚᱜᱼᱚᱭ ᱪᱮᱛᱟᱱ ᱨᱮ ᱧᱮᱞᱮ ᱯᱮ ᱢᱤᱫᱴᱟᱝ ᱠᱟᱴᱠᱚᱢ᱾ ᱞᱚᱵᱽ ᱜᱮᱢ ᱵᱩᱡᱷᱟᱹᱣᱟ ᱵᱷᱟᱹᱭ᱾ ᱱᱚᱜᱼᱚᱸᱰᱮ ᱢᱤᱫᱴᱟᱝ ᱢᱮᱱᱟᱭᱟ ᱢᱟᱨᱟᱝᱤᱡ, ᱱᱚᱜᱼᱚᱭ ᱰᱷᱚᱲ ᱠᱚᱠᱚ ᱛᱟᱦᱮᱱᱟ ᱵᱷᱟᱹᱭ᱾ ᱱᱚᱰᱮ ᱫᱚ ᱰᱷᱚᱲ ᱠᱚ ᱠᱟᱱ ᱜᱮ᱾ ᱟᱹᱰᱤ ᱢᱤᱫᱴᱟᱝ ᱭᱟ ᱵᱩᱢᱵᱩᱡ ᱭᱟ ᱨᱟᱠᱟᱵ ᱨᱩᱣᱟᱹᱲ ᱮᱱᱟ᱾ ᱵᱟᱵᱟ, ᱪᱤᱞᱤᱭᱟ ᱠᱷᱚᱪᱚ ᱠᱷᱚᱪᱚᱭᱮᱜᱼᱟ᱾ ᱵᱟᱵᱟᱨᱮ᱾ ᱢᱮᱱᱟᱜ ᱠᱚᱣᱟ ᱵᱷᱟᱹᱭ, ᱪᱟᱵᱮ ᱵᱚᱱ ᱨᱟᱠᱟᱵ ᱞᱮᱠᱚ ᱜᱮ, ᱦᱮᱸ᱾ ᱟᱭ ᱠᱩᱢᱤ᱾ ᱟᱫᱚ ᱛᱟᱵᱚᱱ ᱱᱤᱛᱚᱜ ᱫᱚᱧ ᱨᱟᱠᱟᱵᱮᱫ ᱠᱚᱣᱟ ᱱᱟᱦᱟᱜ, ᱧᱮᱞ ᱠᱚᱯᱮ ᱛᱟᱵᱚᱱ ᱪᱮᱫ ᱞᱮᱠᱟ ᱱᱟᱦᱟᱜ ᱢᱮᱱᱟᱜ ᱠᱚᱣᱟ, ᱦᱮᱸ ᱪᱮ? ᱧᱮᱞ ᱠᱚᱯᱮ, ᱜᱟᱢᱯᱮ, ᱦᱟᱹᱠᱩ ᱥᱚᱲᱟ ᱠᱷᱟᱨᱟᱯ ᱜᱮᱢ ᱵᱩᱡᱷᱟᱹᱣᱟ᱾ ᱱᱚᱰᱮ ᱦᱚᱸ ᱵᱷᱟᱹᱭ ᱵᱩᱢᱵᱩᱡ ᱯᱩᱨᱟᱹ ᱢᱮᱱᱟᱜ ᱠᱚᱣᱟ, ᱯᱩᱨᱟᱹ ᱞᱚᱵ ᱜᱮ᱾ ᱩᱵ ᱞᱮᱠᱚ ᱜᱮᱵᱚᱱ ᱦᱟᱱᱟ ᱯᱟᱴᱟ ᱨᱮᱱ ᱱᱩᱠᱩ ᱛᱟᱨᱟᱱ᱾ ᱟᱨ ᱯᱟᱴᱟ ᱜᱤᱧ ᱞᱟᱹᱭᱟ ᱥᱟᱲᱟ ᱤᱧ ᱵᱚᱠᱟ᱾ ᱦᱟᱱᱟ ᱜᱷᱩᱸᱜᱤ ᱨᱮᱱ ᱱᱩᱜᱼᱩ ᱱᱩᱠᱩ ᱟᱨ ᱱᱚᱣᱟ ᱜᱷᱩᱸᱜᱤ ᱨᱮᱱ ᱱᱩᱜᱼᱩ ᱱᱩᱠᱩ᱾ ᱜᱟᱛᱮ 12 ᱵᱟᱡᱟᱣ ᱠᱟᱱᱟ᱾ ᱟᱫᱚ ᱛᱟᱵᱚᱱ ᱧᱮᱞ ᱠᱚᱯᱮ, ᱯᱮᱭᱟ ᱜᱷᱩᱸᱜᱤ ᱨᱮᱱ ᱡᱷᱚᱛᱚᱧ ᱫᱩᱞ ᱢᱤᱫ ᱟᱠᱟᱫ ᱠᱚᱣᱟ ᱱᱤᱛᱚᱜ ᱫᱚ᱾ ᱮ ᱵᱟᱵᱟ, ᱟᱹᱰᱤ ᱞᱚᱵ ᱜᱮᱠᱚ ᱧᱮᱞᱚᱜ ᱠᱟᱱᱟ ᱵᱷᱟᱹᱭ᱾ ᱮᱠᱫᱚᱢ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱚᱲᱟᱜ ᱤᱧ ᱤᱫᱤ ᱞᱮᱠᱚ ᱜᱮ᱾ ᱟᱨ ᱚᱲᱟᱜ ᱦᱚᱲ ᱠᱚ ᱧᱮᱞ ᱞᱮᱠᱚ ᱠᱷᱟᱱ ᱪᱮᱫ ᱞᱮᱠᱟ ᱠᱚ ᱨᱟᱹᱥᱠᱟᱹᱜ ᱠᱟᱱᱟ ᱱᱟᱦᱟᱜ, ᱦᱮᱸ ᱪᱮ? ᱟᱨ ᱛᱟᱵᱚᱱ ᱱᱟᱦᱟᱜ ᱱᱚᱜᱼᱚ ᱱᱚᱝᱠᱟ ᱧᱮᱞ ᱛᱟᱵᱚᱱ ᱯᱮ, ᱟᱞᱮᱭᱟᱜ ᱱᱚᱣᱟ ᱫᱚ ᱢᱟᱦᱫᱤᱥᱚᱲ ᱵᱟᱹᱭᱦᱟᱹᱲ, ᱦᱮᱸ ᱪᱮ? ᱱᱚᱣᱟ ᱵᱟᱹᱫᱽ ᱠᱚᱫᱚ ᱱᱟᱦᱟᱜ ᱵᱟᱝ ᱪᱟᱥ ᱟᱠᱟᱱᱟ᱾ ᱱᱚᱣᱟ ᱞᱟᱛᱟᱨ ᱨᱮᱱᱟᱜ ᱫᱚ ᱪᱟᱥ ᱟᱠᱟᱱᱟ, ᱛᱟᱨᱯᱚᱨᱮ ᱪᱮᱛᱟᱱ ᱠᱚᱨᱮᱱᱟᱜ ᱦᱚᱸ ᱪᱟᱥ ᱟᱠᱟᱱᱟ᱾ ᱟᱫᱚ ᱢᱮᱠᱥᱤᱢᱟᱢ ᱵᱟᱹᱫᱽ ᱠᱚᱫᱚ ᱱᱟᱦᱟᱜ ᱵᱟᱝ ᱪᱟᱥ ᱟᱠᱟᱱᱟ᱾ ᱪᱮᱫᱟᱜ ᱱᱟᱦᱟᱜ ᱱᱚᱣᱟ ᱫᱚ ᱱᱚᱜᱼᱚᱭ ᱡᱮ ᱞᱟᱴᱟ ᱵᱚᱱ ᱧᱮᱞᱮᱫ ᱫᱚ, ᱚᱱᱟ ᱞᱟᱴᱟ ᱦᱟᱱᱟ ᱫᱷᱟᱨᱮ ᱫᱚ ᱵᱤᱨ ᱠᱟᱱᱟ ᱱᱟᱦᱟᱜ, ᱚᱱᱟ ᱦᱚᱸ ᱵᱤᱨ ᱟᱨ ᱱᱟᱛᱮ ᱦᱚᱸ ᱵᱤᱨ, ᱦᱮᱸ ᱪᱮ? ᱟᱫᱚ ᱦᱟᱹᱛᱤ ᱫᱚᱢᱮ ᱠᱚ ᱦᱤᱡᱩᱜᱼᱟ, ᱟᱫᱚ ᱪᱟᱥ ᱠᱚᱫᱚ ᱵᱮᱥ ᱞᱮᱠᱟ ᱵᱟᱭ ᱛᱟᱦᱮᱱᱟ᱾ ᱦᱟᱹᱛᱤ ᱥᱟᱶᱛᱮ ᱟᱨᱦᱚᱸ ᱥᱩᱠᱨᱤ ᱠᱚ ᱫᱚᱢᱮ ᱠᱚ ᱦᱤᱡᱩᱜᱼᱟ, ᱦᱮᱸ ᱪᱮ? ᱯᱩᱨᱟᱹ ᱠᱚ ᱩᱴᱟᱹᱭᱟᱠᱚ, ᱡᱚᱵᱮᱜ ᱟᱠᱚ, ᱯᱩᱨᱟᱹ ᱠᱚ ᱵᱮᱠᱟᱨ ᱪᱟᱵᱟᱭᱟ᱾ ᱚᱱᱟᱛᱮ ᱟᱫᱚ ᱠᱤᱪᱷᱩ ᱫᱚ ᱵᱟᱠᱚ ᱪᱟᱥᱮᱜᱼᱟ᱾ ᱟᱫᱚ ᱛᱟᱵᱚᱱ ᱯᱩᱨᱟᱹ ᱴᱟᱲᱟ ᱨᱤᱧ ᱜᱚᱜ ᱟᱠᱟᱫ ᱠᱚᱛᱮ, ᱴᱟᱲᱟ ᱫᱚ ᱵᱟᱝ ᱠᱟᱱᱟ ᱱᱟᱦᱟᱜ, ᱵᱟᱹᱠᱤᱭᱟᱹ, ᱱᱚᱣᱟ ᱫᱚ ᱫᱟᱹᱣᱞᱤ ᱠᱟᱱᱟ, ᱦᱮᱸ ᱪᱮ? ᱱᱚᱣᱟ ᱫᱚ ᱜᱟᱹᱲᱤᱡ ᱦᱩᱭ ᱠᱟᱱᱟ᱾ ᱱᱚᱣᱟ ᱵᱤᱨ ᱦᱚᱨᱛᱮ ᱛᱟᱲᱟᱢ ᱥᱮ ᱡᱟᱦᱟᱱᱟᱜ ᱦᱟᱹᱛᱭᱟᱹᱨ ᱫᱚ ᱱᱤᱦᱟᱹᱛᱤ ᱫᱚᱨᱠᱟᱨ, ᱦᱮᱸ ᱪᱮ? ᱥᱩᱠᱨᱤ ᱠᱚ ᱴᱟᱴᱠᱟᱭ ᱩᱸᱰᱨᱩᱥᱟᱢ ᱠᱷᱟᱱ ᱫᱚ ᱚᱠᱟ ᱥᱮᱱᱮᱢ ᱫᱟᱹᱲᱟ ᱵᱷᱟᱹᱭ? ᱟᱨ ᱱᱚᱣᱟ ᱠᱚ ᱛᱟᱦᱮᱱ ᱠᱷᱟᱱ ᱫᱚ ᱠᱚᱵᱟᱜ ᱮ᱾ ᱟᱫᱚ ᱚᱱᱠᱟ ᱛᱟᱵᱚᱱ ᱟᱞᱮ ᱥᱮᱫᱟᱜ ᱵᱤᱨ ᱦᱚᱨ ᱫᱚ ᱯᱩᱨᱟᱹ ᱞᱚᱵ ᱜᱮ᱾ ᱦᱚᱞᱟᱭ ᱫᱟᱜ ᱵᱟᱲᱟ ᱠᱮᱜᱼᱟ ᱥᱮ, ᱟᱫᱚ ᱛᱮᱦᱮᱧ ᱦᱚᱸ ᱱᱟᱜ ᱨᱤᱢᱤᱞ ᱫᱚ ᱧᱮᱞᱚᱜ ᱠᱟᱱ ᱜᱮᱭᱟ᱾ ᱛᱮᱦᱮᱧ ᱦᱚᱸ ᱡᱩᱫᱤ ᱱᱟᱜ ᱮ ᱫᱟᱜᱟ ᱦᱟᱞᱠᱟ ᱦᱟᱞᱠᱟ, ᱛᱚ ᱟᱨᱦᱚᱸ ᱱᱟᱜ ᱠᱚ ᱯᱟᱲᱟᱜᱼᱟ, ᱦᱮᱸ ᱪᱮ? ᱟᱫᱚ ᱦᱚᱞᱟ ᱢᱟᱦᱫᱮᱨ ᱫᱚ ᱱᱟᱦᱟᱜ ᱤᱧ ᱟᱭᱳ ᱜᱮ ᱦᱮᱡ ᱵᱟᱲᱟᱜ ᱛᱟᱦᱮᱱᱟᱭ, ᱟᱡ ᱜᱮ ᱚᱰᱟᱣ ᱵᱟᱲᱟᱭ ᱛᱟᱦᱮᱱᱟᱭ᱾ ᱤᱧ ᱟᱭᱳ ᱫᱚ ᱟᱹᱰᱤ ᱡᱩᱞᱩᱢᱟᱭ ᱦᱟᱹᱠᱩ ᱥᱟᱵ ᱫᱚ, ᱵᱩᱡᱷᱟᱹᱣ᱾ ᱟᱨ ᱫᱤᱱᱮ ᱮᱜᱮᱨᱤᱧᱟᱭ, ᱞᱟᱹᱭᱟ, "ᱪᱟᱞᱟᱜ ᱢᱮᱥᱮ ᱠᱩᱱᱩ, ᱪᱟᱞᱟᱜ ᱢᱮᱥᱮ ᱠᱩᱱᱩ᱾" ᱟᱨ ᱫᱤᱱ ᱱᱚᱝᱠᱟ ᱦᱟᱹᱠᱩ ᱥᱟᱵ ᱮ ᱦᱤᱡᱩᱜᱼᱟ, ᱯᱩᱨᱟᱹ ᱜᱤᱛᱤᱞ ᱠᱚ ᱡᱚᱢ ᱟᱠᱟᱫ ᱛᱟᱭᱟ, ᱡᱟᱸᱜᱟ ᱨᱮ ᱯᱩᱨᱟᱹ ᱜᱤᱛᱤᱞ᱾ ᱟᱫᱚᱧ ᱢᱮᱛᱟᱭ ᱠᱟᱱᱟ, "ᱟᱞᱚᱢ ᱪᱟᱞᱟᱜᱼᱟ ᱟᱫᱚ᱾" ᱟᱫᱚᱭ ᱢᱤᱛᱟᱹᱧ ᱠᱟᱱᱟ, "ᱟᱢ ᱡᱩᱫᱤ ᱪᱟᱞᱟᱜ ᱠᱷᱟᱱ ᱫᱚ ᱤᱧ ᱵᱟᱹᱧ ᱪᱟᱞᱟᱜᱼᱟ, ᱟᱨ ᱵᱟᱠᱷᱟᱱ ᱫᱚᱧ ᱪᱟᱞᱟᱜ ᱠᱟᱱᱟ᱾" ᱟᱫᱚᱧ ᱞᱟᱹᱭᱟ, "ᱟᱭᱳ ᱦᱚᱲ ᱪᱮᱫᱟᱜ ᱟᱨ ᱜᱤᱛᱤᱞ ᱠᱚ ᱡᱚᱢ ᱟᱠᱟᱫᱮᱭᱟ, ᱟᱨ ᱪᱮᱫᱟᱜ ᱫᱟᱜ ᱨᱮ ᱪᱟᱞᱟᱣ ᱦᱚᱪᱚ ᱦᱩᱭᱩᱜᱼᱟ? ᱵᱟᱝ ᱪᱟᱞᱟᱣ ᱦᱚᱪᱚ ᱦᱩᱭᱩᱜᱼᱟ᱾" ᱟᱫᱚ ᱚᱱᱟᱛᱮ ᱱᱟᱦᱟᱜ ᱤᱧ ᱦᱮᱡ ᱮᱱᱟ᱾ ᱟᱨ ᱛᱟᱵᱚᱱ ᱱᱚᱜᱼᱚ ᱱᱚᱝᱠᱟ ᱦᱚᱨ ᱪᱟᱞᱟᱣ ᱦᱩᱭᱩᱜ ᱠᱟᱱᱟ᱾ ᱟᱨ ᱛᱟᱵᱚᱱ ᱦᱟᱹᱱᱤ ᱧᱮᱞᱮ ᱯᱮ, ᱵᱟᱹᱦᱩ ᱱᱟᱦᱟᱜ ᱦᱤᱡᱩᱜ ᱠᱟᱱᱟ ᱱᱟᱦᱟᱜ᱾ ᱤᱧ ᱫᱚ ᱵᱟᱹᱫᱽ ᱠᱷᱚᱱᱟᱜ ᱤᱧ ᱨᱩᱣᱟᱹᱲ ᱠᱟᱱᱟ, ᱟᱡ ᱫᱚ ᱱᱤᱛᱚᱜ ᱱᱟᱦᱟᱜ ᱵᱮᱨᱮᱫ ᱠᱟᱱᱟ ᱪᱮᱫ ᱪᱚᱝ᱾ ᱥᱮᱛᱟᱜ ᱨᱮ ᱫᱟᱠᱟ ᱪᱚᱸᱫᱟ ᱦᱚᱴᱚ ᱠᱟᱛᱮ ᱦᱤᱡᱩᱜ ᱠᱟᱱᱟᱭ ᱱᱟᱦᱟᱜ, ᱚᱱᱟ ᱵᱟᱝ ᱵᱟᱰᱟᱭ ᱟᱠᱟᱱᱟ᱾ ᱟᱫᱚ ᱱᱟᱦᱟᱜ ᱟᱡ ᱛᱮᱵᱚᱱ ᱢᱮᱛᱟᱭᱟ ᱡᱮ ᱵᱟᱠᱚ ᱯᱟᱲᱟᱣ ᱟᱠᱟᱱᱟ, ᱦᱮᱸ ᱪᱮ? ᱟᱫᱚ ᱧᱮᱞ ᱠᱟᱛᱮ ᱱᱟᱦᱟᱜ ᱪᱮᱫ ᱞᱮᱠᱟᱭ ᱨᱤᱭᱮᱠᱥᱚᱱᱚᱜᱼᱟ, ᱦᱮᱸ ᱪᱮ? ᱵᱟᱠᱚ ᱯᱟᱲᱟᱣ ᱞᱮᱱᱟ᱾ ᱚᱱᱟ ᱪᱮᱫ ᱮᱢ ᱜᱚᱜ ᱠᱟᱜᱼᱟ? ᱦᱮᱸ? ᱯᱮᱱᱴ᱾ ᱱᱚᱣᱟ ᱫᱚ ᱦᱟᱥᱟ ᱠᱟᱱᱟ᱾ ᱦᱟᱥᱟ? ᱪᱮᱞᱮ? ᱦᱤᱡᱩᱜ ᱢᱮ ᱞᱚᱜᱚᱱ᱾ ᱛᱚ ᱛᱟᱵᱚᱱ ᱱᱤᱛᱚᱜ ᱫᱚ ᱚᱲᱟᱜ ᱥᱮᱴᱮᱨ ᱩᱛᱟᱹᱨ ᱦᱩᱭ ᱠᱟᱱᱟ᱾ ᱚᱱᱟ ᱵᱟᱹᱞᱴᱤ ᱨᱮ ᱩᱵ ᱦᱩᱭᱩᱜᱼᱟ᱾ ᱟᱫᱚ ᱛᱟᱵᱚᱱ ᱩᱵ ᱦᱩᱭᱱᱟ᱾ ᱩᱱᱠᱩ ᱛᱟᱵᱚᱱ ᱧᱮᱞ ᱠᱚ ᱛᱟᱵᱚᱱ ᱯᱮ᱾ ᱯᱩᱨᱟᱹ ᱞᱚᱵ ᱜᱮ᱾ ᱪᱮᱞᱮ? ᱛᱤᱱᱟᱹᱜ ᱰᱷᱮᱨ ᱟᱠᱚ? ᱛᱟᱞᱟ ᱵᱟᱹᱞᱴᱤ᱾ ᱟᱫᱚ ᱛᱟᱵᱚᱱ ᱵᱟᱪᱷᱟᱣ ᱦᱩᱭᱩᱜ ᱠᱟᱱᱟ, ᱵᱟᱪᱷᱟ ᱵᱟᱪᱷᱟᱣ ᱠᱟᱛᱮ ᱢᱚᱴᱟ ᱢᱚᱴᱟ ᱠᱚᱫᱚ ᱱᱟᱦᱟᱜ ᱚᱸᱰᱮ ᱟᱲᱟᱜ ᱦᱩᱭᱱᱟ᱾ ᱛᱚᱨᱟᱝ ᱯᱩᱨᱟᱹ ᱞᱚᱵ ᱜᱮ ᱵᱷᱟᱹᱭ᱾ ᱱᱩᱠᱩ ᱛᱟᱵᱚᱱ ᱮᱠᱷᱮᱱ ᱵᱩᱢᱵᱩᱡ ᱩᱱᱠᱩ ᱫᱚ, ᱟᱨ ᱢᱚᱴᱟ ᱠᱚᱫᱚ ᱱᱟᱦᱟᱜ ᱞᱮᱸᱡᱽᱨᱟ ᱠᱚ, ᱜᱟᱹᱲᱟᱹᱭ ᱠᱚ ᱟᱨ ᱢᱟᱹᱜᱽᱨᱤ ᱠᱚᱫᱚ ᱱᱟᱦᱟᱜ ᱵᱚᱱ ᱟᱲᱟᱜ ᱠᱮᱫ ᱠᱚᱣᱟ᱾ ᱱᱩᱠᱩ ᱫᱚ ᱜᱟᱯᱟ ᱢᱮᱭᱟᱝ ᱱᱟᱦᱟᱜ ᱡᱚᱢ ᱦᱩᱭᱩᱜᱼᱟ, ᱱᱩᱠᱩ ᱡᱚᱠᱷᱚᱱ ᱠᱚ ᱪᱟᱵᱟᱜᱼᱟ᱾ ᱟᱫᱚ ᱤᱧᱮ ᱦᱮᱡ ᱮᱱᱟ, ᱥᱟᱞᱟ ᱠᱚᱣᱟᱭ ᱱᱤᱛᱚᱜ ᱫᱚ ᱟᱡᱟᱜ ᱠᱟᱹᱢᱤ᱾ ᱨᱟᱹᱥᱠᱟᱹᱜ ᱠᱟᱱᱟᱢ ᱥᱮ ᱵᱟᱝ ᱟᱭᱳ? ᱨᱟᱹᱥᱠᱟᱹᱜ ᱵᱟᱠᱷᱟᱡ ᱫᱚ ᱩᱱᱟᱹᱜ ᱠᱚ ᱫᱟᱜ ᱠᱟᱱ᱾ ᱨᱟᱹᱥᱠᱟᱹᱜ ᱠᱟᱱᱟᱭ᱾ ᱟᱹᱰᱤ ᱪᱮᱦᱨᱟ ᱠᱚ ᱞᱟᱜᱟᱣ ᱟᱠᱟᱱ ᱫᱚ, ᱵᱟᱢ ᱨᱟᱹᱥᱠᱟᱹᱜᱼᱟ? ᱛᱚᱵᱮ ᱡᱮ ᱩᱱᱟᱹᱜ ᱰᱷᱮᱨᱮᱢ ᱥᱟᱵ ᱞᱮᱫ ᱠᱚᱣᱟ ᱥᱮ ᱟᱢ ᱩᱱᱟᱹᱜ ᱫᱤᱱ? ᱩᱱᱟᱹᱜ ᱫᱤᱱ ᱫᱚ ᱵᱟᱹᱧ ᱥᱟᱵ ᱞᱮᱫ ᱠᱚᱫᱚ, ᱟᱨ ᱚᱱᱠᱟ ᱫᱚ ᱵᱟᱭ ᱫᱟᱜ ᱞᱮᱫ ᱫᱚ᱾ ᱜᱟᱸᱰᱚ ᱢᱤᱫᱴᱟᱝ ᱟᱹᱜᱩᱭ ᱢᱮ ᱭᱳ᱾ ᱠᱷᱟᱹᱞᱤ ᱥᱮᱛᱟᱜ ᱠᱷᱚᱱᱟᱜ ᱢᱳᱵᱟᱭᱤᱞ ᱜᱮ ᱱᱚᱜᱼᱚᱭ᱾ ᱟᱫᱚ ᱛᱟᱵᱚᱱ ᱱᱟᱦᱟᱜ ᱱᱤᱛᱚᱜ ᱫᱚ ᱵᱟᱹᱦᱩ ᱛᱟᱹᱠᱤᱱ ᱯᱩᱨᱟᱹ ᱥᱟᱞᱟ ᱠᱤᱱ ᱪᱷᱩᱴᱟᱹᱣ ᱠᱟᱱᱟ, ᱞᱟᱸᱜᱟ ᱪᱟᱵᱟ ᱜᱚᱫ ᱱᱟᱠᱤᱱ᱾ ᱟᱨ ᱚᱱᱟ ᱟᱫᱷᱟ ᱚᱱᱟ ᱟᱹᱣᱨᱤ ᱠᱤᱱ ᱟᱫᱷᱟ ᱠᱚᱣᱟ᱾ ᱯᱩᱨᱟᱹ ᱠᱤᱱ ᱪᱷᱩᱴᱟᱹᱣ ᱠᱟᱱᱟ ᱞᱚᱵ ᱜᱮ᱾ ᱟᱨ ᱱᱟᱦᱟᱜ ᱢᱤᱫᱴᱮᱱ ᱡᱤᱱᱤᱥ ᱤᱧ ᱫᱮᱠᱷᱟᱣ ᱯᱮ ᱛᱟᱵᱚᱱ ᱞᱟᱹᱜᱤᱫ ᱱᱟ᱾ ᱩᱱᱠᱩ ᱫᱚᱠᱚ ᱦᱩᱭᱩᱜ ᱠᱟᱱᱟ ᱜᱚᱝᱜᱷᱟ, ᱦᱮᱸ ᱪᱮ᱾ ᱱᱩᱠᱩ ᱫᱚ ᱦᱚᱞᱟ ᱱᱟᱦᱟᱜ ᱤᱧ ᱦᱟᱞᱟᱝ ᱟᱹᱜᱩ ᱟᱠᱟᱫ ᱠᱚᱣᱟ ᱯᱩᱨᱟᱹ᱾ ᱦᱚᱞᱟ ᱟᱨᱚ ᱞᱮ ᱩᱛᱩ ᱠᱮᱫ ᱠᱚᱣᱟ ᱱᱩᱱᱟᱹᱜ ᱜᱟᱱ᱾ ᱱᱩᱠᱩ ᱛᱟᱨᱟᱱ ᱜᱚᱝᱜᱷᱟ, ᱱᱩᱠᱩ ᱫᱚ ᱦᱚᱞᱟᱧ ᱟᱹᱜᱩ ᱟᱠᱟᱫ ᱠᱚᱣᱟ ᱠᱮᱱᱟᱞ ᱠᱷᱚᱱᱟᱜ᱾ ᱟᱫᱚ ᱛᱟᱵᱚᱱ ᱤᱧ ᱫᱚ ᱱᱟᱦᱟᱜ ᱯᱩᱨᱟᱹᱧ ᱫᱟᱹᱛᱟᱹᱱᱤ ᱯᱷᱟᱨᱪᱟᱭᱮᱱᱟ, ᱫᱟᱹᱛᱟᱹᱱᱤ ᱠᱟᱛᱮᱧ ᱦᱩᱛᱩᱢ ᱯᱷᱟᱨᱪᱟᱭᱮᱱᱟ᱾ ᱟᱨ ᱱᱤᱛᱚᱜ ᱫᱚ ᱱᱟᱦᱟᱜ ᱯᱮ ᱦᱚᱲ ᱠᱚ ᱪᱷᱩᱴᱟᱹᱣ ᱮᱱᱟ, ᱟᱨ ᱢᱤᱫᱴᱟᱝ ᱠᱟᱹᱲᱢᱤ ᱛᱟᱞᱮ ᱦᱮᱡ ᱮᱱᱟᱭ, ᱤᱧ ᱢᱟᱨᱟᱝ ᱟᱭᱳ᱾ ᱟᱫᱚ ᱟᱹᱰᱤ ᱜᱷᱟᱹᱲᱤᱡ, ᱦᱟᱯ ᱜᱷᱚᱱᱴᱟ ᱜᱟᱱ ᱦᱩᱭᱱᱟ, ᱦᱮᱸ ᱥᱟᱞᱟ? 1 ᱜᱷᱚᱱᱴᱟ ᱜᱟᱱ ᱦᱩᱭᱱᱟ ᱪᱮᱫ ᱪᱚᱝ᱾ ᱥᱟᱞᱟ ᱠᱚᱫᱚ ᱱᱟᱜ ᱦᱟᱱᱠᱩ ᱛᱟᱨᱟᱱ, ᱩᱱᱠᱩ ᱩᱱᱟᱹᱜ ᱠᱤᱱ ᱥᱟᱞᱟ ᱟᱠᱟᱫ ᱠᱚᱣᱟ, ᱟᱨᱦᱚᱸ ᱢᱮᱱᱟᱜ ᱠᱚᱜᱮᱭᱟ ᱦᱟᱱᱠᱩ ᱵᱷᱟᱹᱭ, ᱧᱮᱞ ᱠᱚᱯᱮ᱾ ᱤᱧ ᱫᱚ ᱪᱮᱭᱟᱨ ᱠᱚᱧ ᱟᱹᱜᱩ ᱜᱚᱫ ᱮᱱᱟ, ᱞᱟᱸᱜᱟᱭᱮᱱᱟ᱾ ᱵᱟᱹᱦᱩ ᱫᱚ ᱜᱟᱸᱰᱚ ᱨᱮ ᱫᱩᱲᱩᱵ ᱫᱩᱲᱩᱵ ᱛᱮ ᱞᱟᱸᱜᱟᱭᱮᱱ ᱛᱮ ᱪᱮᱭᱟᱨ ᱮ ᱟᱹᱜᱩ ᱟᱠᱟᱣᱱᱟ᱾ ᱟᱨ ᱱᱤᱜ ᱱᱤᱜ ᱥᱟᱞᱟ ᱟᱠᱟᱫ ᱠᱚᱣᱟ ᱮᱠᱫᱚᱢ ᱢᱟᱛᱨᱚ᱾ ᱩᱛᱩ ᱞᱟᱜᱟᱣ ᱱᱤᱧ ᱥᱟᱞᱟ ᱟᱠᱟᱫ ᱠᱚᱣᱟ ᱩᱱᱠᱩ ᱫᱚ᱾ ᱟᱨ ᱢᱟᱨᱟᱝ ᱟᱭᱳ ᱠᱟᱹᱴᱤᱡ ᱮᱢᱟᱭ ᱯᱮ᱾ ᱢᱟᱨᱟᱝ ᱟᱭᱳ ᱞᱟᱹᱭᱮᱫᱼᱟ ᱱᱚᱰᱮ ᱜᱮ ᱩᱛᱩ ᱠᱚᱢ᱾ ᱩᱛᱩ ᱜᱮ ᱤᱫᱤ ᱡᱚᱝᱟᱜᱼᱟᱭ᱾ ᱟᱨ ᱛᱟᱵᱚᱱ ᱱᱚᱛᱮ ᱨᱮ ᱫᱟᱠᱟ ᱤᱥᱤᱱ ᱱᱟ ᱥᱮ ᱵᱟᱝ? ᱫᱟᱠᱟ ᱫᱚ ᱤᱥᱤᱱ ᱱᱟ ᱥᱮ ᱵᱟᱝ? ᱱᱚᱣᱟ ᱡᱟᱹᱯᱩᱫ ᱨᱮ ᱱᱤᱜ ᱤᱱᱟᱹᱜ ᱜᱮ ᱥᱟᱦᱟᱱ ᱥᱟᱨᱮᱡ ᱟᱠᱟᱱᱟ ᱵᱷᱟᱹᱭ᱾ ᱥᱟᱞᱟ ᱥᱟᱞᱟ ᱛᱮᱠᱚ ᱠᱷᱟᱹᱯᱟᱹᱨᱤ ᱜᱚᱫᱚᱜ ᱠᱟᱱᱟ᱾ ᱟᱫᱚ ᱱᱚᱝᱠᱟᱛᱮ ᱤᱫᱤ ᱠᱟᱛᱮ ᱪᱮᱫᱟᱜ ᱯᱮ ᱠᱷᱟᱹᱯᱟᱹᱨᱤᱜ ᱠᱟᱱᱟ ᱥᱟᱞᱟ ᱥᱟᱞᱟ ᱛᱮᱫᱚ? ᱟᱫᱚ ᱤᱭᱟᱹ ᱩᱛᱩ ᱠᱚᱣᱟ, ᱥᱟᱞᱟ ᱩᱛᱩ ᱠᱚᱣᱟ, ᱛᱟᱨ ᱛᱟᱥᱮ ᱞᱟᱜᱟᱱ ᱫᱚ ᱫᱚᱢᱮ ᱥᱟᱞᱟᱭᱮᱫ ᱠᱚᱣᱟ, ᱩᱛᱩ ᱞᱟᱜᱟᱱ ᱠᱷᱟᱱ ᱵᱟᱭ ᱥᱟᱞᱟᱭᱮᱫ ᱠᱚᱣᱟ᱾ ᱚ ᱦᱚᱸ᱾ ᱟᱨ ᱛᱟᱭᱚᱢ ᱫᱚ ᱦᱟᱸᱜ ᱤᱭᱟᱹ ᱰᱮᱨᱤ ᱪᱟᱵᱟ ᱞᱮᱱᱠᱷᱟᱱ ᱞᱟᱹᱭᱟ ᱥᱩᱠᱟᱹ ᱞᱟᱜᱟᱱᱤᱧ, ᱛᱟᱥᱮ ᱞᱟᱜᱟᱱᱤᱧ ᱥᱟᱞᱟ ᱛᱮᱜᱮᱧ ᱰᱮᱨᱤ ᱪᱟᱵᱟᱭᱮᱱᱟ᱾ ᱟᱨ ᱡᱚᱛᱚ ᱫᱚ ᱱᱟᱦᱟᱜ ᱵᱟᱞᱮ ᱩᱛᱩ ᱪᱟᱵᱟ ᱠᱚᱣᱟ, ᱠᱤᱪᱷᱩ ᱫᱚ ᱱᱟᱦᱟᱜ ᱞᱮ ᱥᱩᱠᱟᱹ ᱠᱚᱣᱟ ᱱᱟᱦᱟᱜ, ᱢᱟᱱᱮ ᱨᱚᱦᱚᱲ᱾ ᱵᱟᱭᱳ, ᱱᱩᱠᱩ ᱫᱚ ᱥᱩᱠᱟᱹ ᱦᱩᱭᱩᱜᱼᱟ ᱢᱤᱫ ᱛᱷᱟᱹᱨᱤ᱾ 2 ᱠᱤᱞᱳ ᱦᱮᱱᱟᱜ ᱠᱚᱣᱟ ᱚᱸᱰᱮ᱾ ᱩᱱᱠᱩ ᱯᱩᱨᱟᱹ ᱢᱤᱫ ᱛᱷᱟᱹᱨᱤ, 2 ᱠᱤᱞᱳ ᱠᱷᱚᱱᱟᱜ ᱡᱟᱹᱥᱛᱤ ᱠᱚ ᱦᱩᱭᱩᱜᱼᱟ᱾ ᱟᱝᱜᱩᱨ ᱵᱩᱰᱷᱤ ᱠᱚ ᱟᱨ ᱢᱩᱢᱩᱡ ᱦᱟᱹᱠᱩ ᱠᱚ ᱢᱤᱫ ᱜᱮᱠᱚ ᱧᱮᱞᱚᱜ ᱠᱟᱱᱟ ᱵᱷᱟᱹᱭ᱾ ᱟᱫᱚ ᱛᱟᱵᱚᱱ ᱵᱟᱹᱦᱩ ᱛᱟᱠᱚ ᱠᱚ ᱥᱟᱞᱟ ᱠᱚᱣᱟ, ᱟᱫᱚ ᱤᱧ ᱫᱚ ᱱᱟᱦᱟᱜ ᱱᱤᱛᱚᱜ ᱫᱚ ᱢᱟᱹᱨᱤᱪ ᱯᱟᱸᱡᱟᱧ ᱪᱟᱞᱟᱜ ᱠᱟᱱ ᱛᱟᱵᱚᱣᱟ᱾ ᱱᱚᱜᱼᱚ ᱚᱱᱛᱮ ᱨᱮ ᱡᱟᱦᱟᱸ ᱛᱤᱱᱟᱹᱜ ᱫᱟᱨᱮ ᱠᱚ ᱧᱮᱞᱚᱜ ᱠᱟᱱᱟ, ᱱᱚᱣᱟ ᱠᱚᱫᱚ ᱡᱷᱚᱛᱚ ᱢᱟᱹᱨᱤᱪ ᱫᱟᱨᱮ ᱠᱟᱱᱟ᱾ ᱟᱨ ᱱᱚᱜᱼᱚ ᱱᱟ ᱥᱚᱡᱷᱮ ᱦᱟᱱᱮ ᱦᱟᱸᱰᱮ ᱢᱟᱹᱨᱤᱪ ᱫᱟᱨᱮ, ᱦᱟᱱᱮ ᱦᱟᱱᱛᱮ ᱨᱮ ᱢᱟᱹᱨᱤᱪ ᱫᱟᱨᱮ, ᱮᱠᱷᱮᱱ ᱦᱩᱲᱩ ᱢᱟᱹᱨᱤᱪ ᱫᱟᱨᱮ ᱠᱟᱱᱟ ᱵᱷᱟᱹᱭ᱾ ᱟᱨ ᱦᱟᱱᱮ ᱛᱟᱨᱟᱱ ᱯᱤᱯᱷᱟᱹ ᱫᱟᱨᱮ ᱧᱮᱞ ᱛᱟᱞᱮ ᱯᱮ, ᱚᱸᱰᱮ ᱯᱤᱯᱷᱟᱹ ᱫᱟᱨᱮ ᱪᱮᱫ ᱞᱮᱠᱟ, ᱯᱤᱯᱷᱟᱹ ᱫᱟᱨᱮ ᱨᱮ ᱪᱮᱫ ᱞᱮᱠᱟ ᱯᱤᱯᱷᱟᱹ ᱡᱚ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱢᱟᱹᱨᱤᱪ ᱡᱚ ᱵᱟᱲᱟ ᱟᱠᱟᱱᱟ, ᱚᱱᱟ ᱠᱚ ᱜᱚᱫ ᱦᱩᱭᱩᱜ ᱠᱟᱱᱟ᱾ ᱱᱚᱣᱟ ᱫᱷᱟᱨᱮ ᱨᱮᱱᱟᱜ ᱫᱚ ᱫᱤᱱ ᱜᱚᱫᱚᱜ ᱠᱟᱱᱟ ᱥᱮ, ᱟᱫᱚ ᱠᱩᱪᱤ ᱠᱩᱪᱤ ᱜᱤᱧ ᱧᱮᱞᱮᱫᱼᱟ, ᱟᱫᱚ ᱵᱷᱤᱛᱤᱨ ᱨᱮᱱᱟᱜ ᱤᱧ ᱵᱚᱞᱚᱱ ᱠᱟᱱ ᱛᱟᱵᱚᱣᱟ᱾ ᱱᱚᱰᱮ ᱟᱨᱦᱚᱸ ᱢᱮᱱᱟᱜ ᱛᱟᱵᱚᱱᱟ, ᱧᱮᱞ ᱯᱮ, ᱱᱚᱣᱟ ᱫᱚ ᱱᱟᱦᱟᱜ ᱦᱟᱴ ᱢᱟᱹᱨᱤᱪ ᱠᱟᱱᱟ᱾ ᱱᱚᱜᱼᱚᱭ ᱱᱚᱰᱮᱱᱟᱜ ᱵᱚᱱ ᱜᱚᱫ ᱞᱮᱜᱮ᱾ ᱱᱚᱰᱮ ᱢᱮᱱᱟᱜᱼᱟ, ᱱᱚᱜᱼᱚᱭ ᱱᱩᱱᱟᱹᱜ ᱰᱷᱮᱨ᱾ ᱱᱚᱜᱼᱚᱭ ᱢᱤᱫᱴᱟᱹᱝ, ᱛᱟᱨᱯᱚᱨᱮ ᱦᱟᱱᱛᱮ ᱨᱮ ᱟᱨᱦᱚᱸ ᱢᱮᱱᱟᱜᱼᱟ᱾ ᱜᱚᱴᱟ ᱯᱮᱨᱮᱡ ᱪᱟᱵᱟ ᱟᱠᱟᱱᱟ ᱵᱷᱟᱹᱭ ᱦᱩᱲᱩ ᱢᱟᱹᱨᱤᱪ ᱜᱮ᱾ ᱟᱨ ᱱᱚᱛᱮ ᱨᱮ ᱱᱟᱦᱟᱜ ᱱᱚᱣᱟ ᱟᱱᱟᱨᱚᱥ, ᱥᱩᱠᱨᱤ ᱯᱚᱱᱚᱥ, ᱱᱚᱣᱟ ᱱᱟᱦᱟᱜ ᱛᱟᱵᱚ ᱛᱤᱥ ᱡᱚᱜ ᱠᱟᱱᱟ᱾ ᱱᱚᱛᱮ ᱨᱮ ᱟᱞᱮ ᱠᱚᱱᱤ ᱵᱟᱦᱟ ᱫᱟᱨᱮ ᱨᱚᱦᱚᱭ ᱟᱠᱟᱫᱼᱟᱭ᱾ ᱟᱨ ᱛᱟᱵᱚ ᱱᱟᱦᱟᱜ ᱱᱤᱜ ᱱᱤᱱᱟᱹᱜ ᱤᱧ ᱜᱚᱫ ᱠᱮᱜᱼᱟ᱾ ᱰᱷᱮᱨ ᱵᱟᱹᱧ ᱜᱚᱫ ᱞᱮᱜᱼᱟ, ᱢᱟᱱᱮ ᱨᱚᱦᱚᱲᱚᱜᱼᱟ ᱥᱮ, ᱟᱫᱚ ᱯᱷᱨᱮᱥ ᱯᱷᱨᱮᱥ ᱫᱷᱟᱨᱟ ᱜᱮᱵᱚᱱ ᱡᱚᱢᱟ ᱟᱵᱚ ᱫᱚ᱾ ᱫᱤᱱ ᱜᱮ, ᱫᱤᱱ ᱜᱚᱫ ᱢᱮ ᱟᱨ ᱩᱛᱩᱭ ᱢᱮ, ᱯᱩᱨᱟᱹ ᱯᱷᱨᱮᱥ᱾ ᱢᱟᱹᱨᱤᱪ ᱫᱚ ᱟᱞᱮ ᱫᱚ ᱠᱤᱨᱤᱧ ᱜᱮ ᱵᱟᱞᱮ ᱠᱤᱨᱤᱧ ᱵᱟᱲᱟᱭᱮᱫᱼᱟ ᱱᱤᱭᱟᱹ ᱜᱷᱟᱹᱲᱤ ᱫᱚ᱾ ᱦᱩᱭᱱᱟ 2-3 ᱥᱮᱨᱢᱟ, 2-3 ᱥᱮᱨᱢᱟ ᱜᱟᱱ ᱵᱳᱫᱷᱚᱭ ᱵᱟᱭ, 2-3 ᱥᱮᱨᱢᱟ ᱦᱩᱭᱩᱜ ᱠᱟᱱᱟ, ᱢᱟᱱᱮ ᱢᱟᱹᱨᱤᱪ ᱜᱮ ᱠᱤᱨᱤᱧ ᱵᱟᱝᱟ᱾ ᱛᱟᱨᱯᱚᱨᱮ ᱢᱤᱢᱤᱫ ᱫᱷᱟᱣ ᱢᱟ ᱟᱨᱦᱚᱸ ᱦᱩᱲᱩ ᱢᱟᱹᱨᱤᱪ ᱠᱚ ᱨᱚᱦᱚᱲ ᱠᱟᱛᱮ ᱫᱚᱦᱚᱭᱮᱫᱼᱟᱭ ᱤᱧ ᱟᱭᱳ᱾ ᱛᱟᱨᱯᱚᱨᱮ ᱟᱨᱦᱚᱸᱭ ᱟᱪᱟᱨ ᱞᱮᱜᱼᱟ ᱢᱤᱫ ᱫᱷᱟᱣ᱾ ᱱᱚᱜᱼᱚ ᱱᱚᱝᱠᱟᱭ ᱟᱪᱟᱨ ᱞᱮᱜᱼᱟ ᱵᱟᱹᱦᱩ᱾ ᱪᱮᱫ ᱞᱮᱠᱟ ᱪᱚ ᱧᱮᱞᱚᱜ ᱠᱟᱱᱟ᱾ ᱛᱟᱵᱚ ᱱᱤᱛᱚᱜ ᱫᱚ ᱱᱚᱜᱼᱚ ᱱᱟ ᱨᱟᱹᱥᱩᱱ ᱠᱟᱹᱴᱤᱡ ᱤᱧ ᱩᱨᱟᱭᱟ ᱵᱟᱹᱦᱩ᱾ ᱨᱟᱹᱥᱩᱱ ᱩᱨ ᱦᱩᱭᱱᱟ ᱯᱩᱨᱟᱹ ᱢᱚᱴᱟ ᱢᱚᱴᱟ ᱵᱟᱹᱦᱩ᱾ ᱟᱨ ᱱᱚᱛᱮ ᱨᱮ ᱛᱟᱵᱚᱱ ᱢᱟᱹᱨᱤᱪ᱾ ᱟᱨ ᱦᱟᱱᱛᱮ ᱨᱮ ᱵᱟᱹᱦᱩ ᱱᱟᱜ ᱮ ᱜᱤᱛᱤᱞ ᱟᱹᱜᱩ ᱠᱮᱫ ᱠᱚᱣᱟ, ᱟᱹᱰᱤ ᱜᱤᱛᱤᱞ ᱮ ᱟᱹᱨᱩᱵ ᱟᱹᱜᱩ ᱠᱮᱫ ᱠᱚᱣᱟᱭ ᱦᱟᱹᱠᱩ᱾ ᱱᱩᱠᱩ ᱛᱟᱨᱟᱱ᱾ ᱛᱮᱦᱮᱧ ᱫᱚ ᱱᱟᱜ ᱱᱩᱠᱩ ᱩᱛᱩ ᱦᱩᱭᱩᱜᱼᱟ᱾ ᱟᱨ ᱠᱷᱟᱹᱞᱤ ᱪᱮᱫ ᱞᱮᱠᱟ ᱡᱚᱢ ᱦᱩᱭᱩᱜᱼᱟ ᱱᱟᱦᱟᱜ᱾ ᱦᱳᱭ, ᱨᱟᱹᱥᱩᱱ ᱠᱚᱧ ᱩᱨᱟᱫ ᱢᱮᱭᱟ᱾ ᱫᱚᱦᱲᱟ ᱛᱟᱵᱚᱱᱤᱧ ᱪᱟᱞᱟᱜᱼᱟ ᱤᱧ ᱫᱚ᱾ ᱟᱨᱚ ᱛᱤᱱᱟᱹᱜ ᱠᱚ ᱞᱟᱜᱟᱣ ᱠᱟᱱᱟ ᱧᱮᱞ ᱟᱹᱜᱩ ᱦᱩᱭᱩᱜᱼᱟ, ᱦᱮᱸ ᱪᱮ᱾ ᱟᱨ ᱛᱟᱵᱚᱱ ᱱᱟᱦᱟᱜ ᱵᱤᱨ ᱤᱧ ᱥᱮᱴᱮᱨ ᱠᱟᱜᱼᱟ᱾ ᱟᱨ ᱱᱤᱛᱚᱜ ᱫᱚ ᱱᱟᱦᱟᱜ ᱮᱴᱟᱜ ᱦᱚᱨ ᱛᱮ ᱱᱟᱦᱟᱜ ᱤᱧ ᱟᱹᱜᱩᱭᱮᱫ ᱵᱚᱣᱟ᱾ ᱱᱚᱣᱟ ᱫᱚ ᱵᱟᱭᱯᱟᱥ ᱦᱚᱨ ᱠᱟᱱᱟ, ᱦᱮᱸ ᱪᱮ, ᱥᱚᱨᱴᱠᱟᱴ ᱦᱚᱨ, ᱚᱱᱠᱟ ᱦᱚᱨ ᱦᱳᱭ᱾ ᱩᱰᱩᱠᱮᱱᱟᱹᱧ᱾ ᱟᱫᱚ ᱱᱟᱦᱟᱜ ᱵᱚᱱ ᱥᱮᱴᱮᱨ ᱠᱮᱜᱼᱟ ᱱᱟᱦᱟᱜ ᱡᱟᱦᱟᱸ ᱨᱮ ᱱᱟᱦᱟᱜ ᱤᱧ ᱚᱰᱟᱣ ᱟᱠᱟᱫᱼᱟ ᱚᱸᱰᱮ᱾ ᱚᱱᱟ ᱯᱩᱲᱤᱭᱟᱹ ᱵᱟᱹᱫᱽ ᱠᱟᱱᱟ ᱥᱮ, ᱚᱱᱟᱛᱮ ᱱᱟᱦᱟᱜ ᱱᱚᱸᱰᱮ ᱫᱚ ᱡᱟᱹᱥᱛᱤ ᱧᱚᱜ ᱜᱮ ᱦᱟᱹᱠᱩ ᱠᱚ ᱛᱟᱦᱮᱱᱟ᱾ ᱧᱮᱞ ᱦᱩᱭᱩᱜ ᱠᱟᱱᱟ ᱞᱟᱜᱟᱣ ᱠᱟᱱᱟ ᱠᱚ ᱥᱮ ᱵᱟᱝᱟ᱾ ᱜᱟᱛᱮ, ᱞᱟᱜᱟᱣ ᱠᱟᱱᱟ ᱠᱚ ᱵᱷᱟᱹᱭ, ᱠᱟᱹᱴᱤᱡ ᱪᱩᱞᱩᱝ ᱢᱮᱱᱟᱜ ᱠᱚᱣᱟ᱾ ᱚᱠᱚᱭᱟ ᱠᱚᱞᱜᱮᱴ ᱛᱮ ᱫᱟᱹᱛᱟᱹᱱᱤ ᱠᱟᱛᱮ ᱱᱚᱰᱮ ᱫᱚ ᱱᱩᱱᱟᱹᱜ ᱰᱷᱮᱨᱮ ᱛᱷᱩ ᱦᱚᱴᱚ ᱠᱟᱫᱟ? ᱯᱩᱨᱟᱹ ᱯᱷᱚᱛᱚ ᱜᱮ ᱫᱚ᱾ ᱛᱟᱨᱟᱱ᱾ ᱱᱩᱱᱠᱩ ᱛᱟᱨᱟᱱ ᱛᱟᱵᱚᱱ ᱵᱟᱱᱟᱨ ᱜᱷᱩᱸᱜᱤ ᱨᱤᱱ ᱢᱮᱥᱟ ᱠᱟᱛᱮ ᱤᱱᱟᱹᱜ ᱠᱚ ᱦᱩᱭ ᱠᱟᱱᱟ᱾ ᱱᱤᱛᱚᱜ ᱫᱚᱵᱚᱱ ᱪᱟᱞᱟᱜᱼᱟ ᱦᱟᱱᱟ ᱪᱮᱛᱟᱱ᱾ ᱛᱮᱦᱮᱧ ᱫᱚ ᱯᱷᱟᱨᱪᱟ ᱜᱮ ᱫᱟᱜ ᱞᱤᱸᱡᱤ ᱦᱤᱡᱩᱜ ᱠᱟᱱᱟ, ᱦᱮᱸ ᱪᱮ? ᱦᱚᱞᱟ ᱫᱚ ᱯᱩᱨᱟᱹ ᱵᱚᱰᱮ ᱜᱮ ᱦᱤᱡᱩᱜ ᱠᱟᱱ ᱛᱟᱦᱮᱸᱫ᱾ ᱯᱩᱨᱟᱹ ᱞᱟᱴᱟ ᱵᱷᱤᱛᱤᱨ ᱨᱮ ᱚᱰᱟᱣ ᱟᱠᱟᱱᱟ ᱵᱷᱟᱹᱭ᱾ ᱚᱱᱠᱟ ᱛᱟᱵᱚᱱ ᱦᱚᱨ ᱱᱚᱰᱮ ᱢᱮᱱᱟᱜᱼᱟ᱾ ᱦᱟᱱᱮ ᱛᱟᱨᱟ᱾ ᱱᱚᱜᱼᱚᱭ ᱛᱟᱨᱟ᱾ ᱱᱚᱣᱟ ᱨᱮᱦᱚᱸ ᱪᱮ ᱵᱟᱵᱟ ᱡᱚᱵᱽᱨᱟ ᱜᱮ ᱧᱮᱞᱚᱜ ᱠᱟᱱ ᱫᱚ ᱵᱷᱟᱹᱭ᱾ ᱱᱚᱣᱟ ᱨᱮᱦᱚᱸ ᱵᱟᱨᱭᱟ ᱜᱟᱱ ᱠᱚ ᱯᱟᱲᱟᱣ ᱟᱠᱟᱱᱟ, ᱩᱱᱠᱩ ᱠᱚ ᱫᱚᱱ ᱵᱟᱲᱟᱭᱮᱫᱼᱟ᱾ ᱟᱫᱚ ᱛᱟᱵᱚᱱ ᱱᱤᱛᱚᱜ ᱫᱚ ᱚᱲᱟᱜ ᱤᱧ ᱥᱮᱴᱮᱨᱮᱱᱟ ᱟᱨ ᱵᱚᱱ ᱧᱮᱞ ᱠᱚᱣᱟ ᱱᱤᱛᱚᱜ ᱫᱚ ᱛᱤᱱᱟᱹᱜ ᱮ ᱩᱛᱩ ᱟᱠᱟᱫ ᱠᱚᱣᱟ ᱵᱟᱹᱦᱩ᱾ ᱩᱱᱠᱩ ᱛᱟᱨᱟ ᱛᱟᱵᱚᱱ ᱯᱩᱨᱟᱹ ᱞᱚᱵᱽ ᱜᱮ ᱵᱷᱟᱹᱭ᱾ ᱵᱟᱨ ᱦᱚᱲ ᱡᱚᱢ ᱥᱮ ᱯᱩᱨᱟᱹ ᱟᱱᱮᱡ ᱫᱷᱟᱱᱮᱡ ᱡᱚᱢ ᱦᱩᱭᱩᱜᱼᱟ ᱮᱠᱫᱚᱢ ᱛᱮᱦᱮᱧ ᱫᱚ᱾ ᱟᱫᱚ ᱛᱟᱵᱚᱱ ᱱᱤᱛᱚᱜ ᱫᱚ ᱤᱧ ᱠᱟᱹᱴᱤᱡ ᱤᱧ ᱛᱩᱯᱩ ᱧᱚᱜᱚᱜ ᱛᱟᱵᱚᱱ᱾ ᱟᱫᱚ ᱛᱟᱵᱚᱱ ᱯᱩᱨᱟᱹᱧ ᱛᱩᱯᱩ ᱨᱮᱰᱤᱭᱮᱱᱟ᱾ ᱟᱨ ᱛᱟᱵᱚᱱ ᱦᱟᱸᱜ ᱱᱚᱛᱮ ᱨᱮ ᱤᱧ ᱟᱭᱳ ᱫᱚ ᱱᱟᱦᱟᱜ ᱮ ᱛᱟᱥᱮᱭᱮᱫ ᱠᱚᱣᱟ᱾ ᱛᱤᱱᱟᱹᱜ ᱮ ᱛᱟᱥᱮᱭᱮᱫ ᱠᱚᱣᱟ ᱧᱮᱞ ᱠᱚ ᱛᱟᱵᱚᱱ ᱯᱮ, ᱛᱤᱱᱟᱹᱜ ᱰᱷᱮᱨ ᱠᱚ ᱦᱩᱭᱩᱜ ᱠᱟᱱᱟ ᱱᱟᱦᱟᱜ, ᱦᱮᱸ ᱪᱮ? ᱩᱛᱟᱹᱨᱟ ᱯᱩᱨᱟᱹ ᱪᱷᱩᱴᱟᱹᱣ ᱠᱟᱱᱟ᱾ ᱟᱨᱚ ᱢᱮᱱᱟᱜ ᱠᱚᱜᱮᱭᱟ? ᱠᱤᱛᱟᱹ ᱫᱚ ᱪᱮᱫ ᱮᱢ ᱞᱟᱜᱟᱣ ᱟᱠᱟᱫ ᱠᱚᱣᱟ? ᱞᱟᱜᱟᱣ ᱟᱠᱟᱫ ᱫᱚ, ᱚ ᱦᱚᱸ᱾ ᱢᱟᱱᱮ ᱨᱚᱦᱚᱲ ᱞᱮᱱᱠᱷᱟᱱ ᱠᱚ ᱤᱱᱟᱹᱠᱷᱟᱱ ᱪᱷᱟᱰᱟᱣ ᱥᱩᱵᱤᱫᱷᱟᱜᱼᱟ ᱵᱟᱝ? ᱦᱮᱸ ᱦᱮᱸ᱾ ᱟᱹᱣᱨᱤ ᱠᱚ ᱪᱟᱵᱟᱜ ᱜᱮᱭᱟ ᱩᱱᱠᱩ ᱫᱚ᱾ ᱥᱟᱦᱚᱵ ᱟᱠᱚ ᱥᱮ ᱵᱟᱝ? ᱥᱟᱦᱚᱵ ᱟᱠᱚ ᱚᱱᱟ ᱫᱷᱟᱨᱮ ᱫᱷᱟᱨᱮ ᱠᱚᱛᱮ ᱵᱟᱝ? ᱵᱮᱥᱤ ᱜᱮ ᱱᱟᱦᱟᱜ ᱥᱚᱣᱟ ᱚᱲᱟᱜ ᱠᱚ ᱱᱟᱦᱟᱜ᱾ ᱥᱤᱛᱩᱝ ᱞᱮᱠᱷᱟᱱ ᱠᱚ ᱵᱟᱦᱨᱮ ᱩᱰᱩᱠ ᱠᱚ᱾ ᱥᱮᱸᱜᱮᱞ ᱛᱮ, ᱫᱷᱩᱣᱟᱹ ᱛᱮ ᱨᱚᱦᱚᱲ ᱜᱮ ᱩᱱᱠᱩ ᱜᱮ ᱪᱚᱨᱚᱠ ᱠᱚ ᱥᱤᱵᱤᱞᱟ ᱵᱟᱥᱮ? ᱥᱤᱛᱩᱝ ᱨᱮ ᱨᱚᱦᱚᱲ ᱫᱚ ᱩᱱᱟᱹᱜ ᱪᱚᱨᱚᱠ ᱵᱟᱠᱚ ᱵᱩᱡᱷᱟᱹᱜᱼᱟ᱾ ᱛᱟᱵᱚᱱ ᱠᱚ ᱦᱩᱭᱱᱟ, ᱟᱨᱦᱚᱸ ᱟᱹᱣᱨᱤ ᱠᱚ ᱪᱟᱵᱟᱜ ᱜᱮᱭᱟ ᱪᱮᱫ ᱪᱚᱝ᱾ ᱪᱟᱵᱟᱭᱮᱱᱟ ᱠᱚ? ᱟᱨ ᱛᱟᱵᱚᱱ ᱢᱟᱲᱟᱝ ᱛᱤᱱ ᱫᱚ ᱱᱩᱜᱼᱩ ᱱᱩᱠᱩ ᱟᱨᱦᱚᱸ ᱱᱟᱦᱟᱜ ᱠᱤᱪᱷᱩ ᱫᱚᱭ ᱯᱚᱴᱚᱢ ᱟᱠᱟᱫ ᱠᱚᱣᱟᱭ᱾ ᱚᱱᱟ ᱵᱮᱜᱽ ᱨᱮ ᱛᱟᱦᱮᱱᱚᱜ ᱠᱚ, ᱚᱱᱟ ᱵᱮᱜᱽ ᱨᱮ ᱫᱚᱦᱚ ᱟᱠᱟᱫ ᱠᱚᱣᱟᱭ᱾ ᱟᱫᱚ ᱛᱟᱵᱚᱱ ᱱᱤᱛᱚᱜ ᱫᱚ ᱵᱟᱝ ᱵᱟᱛᱟᱣ ᱦᱩᱭᱩᱜᱼᱟ, ᱮᱠᱫᱚᱢ ᱯᱩᱨᱟᱹ ᱫᱟᱠᱟ ᱡᱚᱢ ᱩᱛᱟᱹᱨ ᱦᱩᱭᱩᱜᱼᱟ᱾ ᱫᱟᱜ ᱢᱟᱹᱰᱤ ᱜᱮ ᱵᱟᱝ? ᱦᱳᱭ᱾ ᱫᱟᱜ ᱢᱟᱹᱰᱤ ᱟᱨ ᱦᱟᱹᱠᱩ ᱵᱷᱟᱡᱟ᱾ ᱟᱨ ᱛᱟᱵᱚᱱ ᱱᱚᱛᱮ ᱨᱮ ᱵᱟᱹᱦᱩ ᱯᱩᱨᱟᱹ ᱫᱟᱠᱟ ᱠᱚᱭ ᱞᱩ ᱠᱮᱜᱼᱟ᱾ ᱯᱩᱨᱟᱹ ᱛᱟᱵᱚᱱ ᱞᱳᱵ ᱜᱮ ᱵᱩᱢᱵᱩᱡ ᱦᱟᱹᱠᱩ ᱵᱷᱟᱡᱟ᱾ ᱟᱢ ᱫᱚ ᱠᱚᱢ ᱜᱮᱢ ᱧᱮᱞᱚᱜ ᱠᱟᱱ ᱛᱟᱢ ᱫᱚᱠᱚ᱾ ᱤᱧ ᱫᱚ ᱠᱚᱢ ᱜᱤᱧ ᱡᱚᱢ ᱠᱚᱣᱟ᱾ ᱠᱚᱢ ᱜᱮ ᱡᱚᱢ ᱠᱚᱣᱟ, ᱚᱱᱟᱛᱮ ᱠᱚᱢ ᱜᱮ ᱦᱟᱨᱟᱜ ᱠᱟᱱᱟᱭ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱫᱟᱠᱟ ᱠᱚ ᱡᱚᱢ ᱦᱩᱭ ᱞᱮᱱ ᱜᱮ᱾ ᱟᱫᱚ ᱛᱟᱵᱚᱱ ᱟᱯᱮ ᱦᱚᱸ ᱡᱩᱫᱤ ᱵᱟᱯᱮ ᱡᱚᱢ ᱠᱟᱜ ᱠᱷᱟᱱ ᱡᱚᱢ ᱯᱮ ᱛᱟᱵᱚᱱ, ᱦᱮᱸ ᱪᱮ? ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾